ᱥᱟᱱᱛᱟᱲᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱤᱦᱤᱧ ᱫᱚ ᱢᱤᱫ ᱥᱟᱹᱜᱩᱱᱟᱱ ᱠᱷᱚᱵᱚᱨ ᱟᱛᱮ ᱟᱯᱮ ᱠᱚ ᱥᱟᱢᱟᱝ ᱨᱮ ᱤᱧ ᱥᱩᱥᱢᱤᱛᱟ᱾ ᱫᱮᱞᱟᱝ ᱛᱚᱵᱮ ᱵᱚᱱ ᱧᱮᱞ ᱞᱮᱜᱮ ᱥᱟᱹᱨᱤ ᱱᱤᱭᱩᱡᱽ ᱨᱮᱱ ᱠᱷᱚᱵᱚᱨᱤᱭᱟᱹ ᱚᱠᱟ ᱠᱷᱚᱵᱚᱨᱮ ᱠᱳᱞ ᱟᱠᱟᱫᱟ᱾ ᱯᱚᱪᱷᱤᱢ ᱵᱟᱝᱞᱟ ᱯᱚᱱᱚᱛ ᱨᱮᱭᱟᱜ ᱵᱟᱸᱠᱩᱲᱟ ᱡᱮᱞᱟ ᱥᱩᱥᱩᱱᱤᱭᱟᱹ ᱵᱩᱨᱩ ᱡᱟᱯᱟᱜ ᱨᱮ ᱢᱟᱨᱟᱝ ᱵᱩᱨᱩ ᱵᱚᱸᱜᱟ ᱛᱷᱟᱱ᱾ ᱱᱚᱝᱠᱟᱱ ᱢᱤᱫ ᱢᱚᱸᱡᱽ ᱴᱷᱟᱶ ᱨᱮ ᱢᱟᱨᱟᱝ ᱵᱩᱨᱩᱣᱟᱜ ᱛᱷᱟᱱ ᱥᱟᱱᱛᱟᱲ ᱠᱚ ᱢᱩᱫᱽᱨᱮ ᱟᱹᱰᱤ ᱨᱟᱹᱥᱠᱟᱹ ᱟᱨ ᱜᱚᱨᱚᱵᱟᱱᱟᱜ ᱠᱟᱹᱢᱤ ᱦᱚᱨᱟᱭ ᱥᱚᱫᱚᱨ ᱮᱫᱟ᱾ ᱜᱩᱲ ᱜᱚᱛᱚᱢ ᱛᱚᱣᱟ ᱛᱟᱵᱮᱱ ᱟᱛᱮ ᱡᱟᱣ ᱥᱤᱸᱜᱮ ᱢᱟᱦᱟ ᱦᱤᱞᱳᱜ ᱢᱟᱨᱟᱝ ᱵᱩᱨᱩ ᱫᱮᱵᱟ ᱥᱮᱵᱟ ᱨᱮ ᱥᱩᱨ ᱥᱩᱯᱩᱨ ᱟᱛᱳ ᱨᱮᱱ ᱟᱭᱳ ᱵᱟᱵᱟ, ᱵᱚᱭᱦᱟ ᱢᱤᱥᱨᱟ ᱟᱨ ᱢᱟᱹᱡᱷᱤ ᱵᱟᱵᱟ, ᱯᱟᱨᱟᱱᱤᱠ ᱵᱟᱵᱟ ᱠᱚᱠᱚ ᱥᱮᱞᱮᱫᱚᱜ ᱠᱟᱱᱟ᱾ ᱜᱚᱸᱥᱟᱭ ᱠᱚ ᱫᱮᱵᱟ ᱥᱮᱵᱟ ᱞᱮᱠᱚ ᱠᱷᱟᱱ ᱩᱱᱠᱩ ᱦᱚᱸ ᱜᱚᱲᱚ ᱟᱠᱚ, ᱱᱚᱝᱠᱟᱱ ᱠᱟᱛᱷᱟ ᱫᱚ ᱟᱹᱰᱤ ᱦᱚᱲᱟᱜ ᱜᱮ ᱢᱮᱱ ᱠᱟᱛᱷᱟ ᱛᱮ ᱵᱟᱲᱟᱭᱚᱜ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱩᱥᱩᱱᱤᱭᱟᱹ ᱯᱤᱲ ᱠᱚᱢᱤᱴᱤ ᱫᱚ ᱢᱟᱨᱟᱝ ᱵᱩᱨᱩ ᱫᱮᱵᱟ ᱥᱮᱵᱟ ᱠᱟᱹᱢᱤ ᱦᱚᱨᱟ ᱱᱟᱯᱟᱭ ᱛᱮ ᱞᱟᱦᱟ ᱤᱫᱤ ᱞᱟᱹᱜᱤᱫ ᱠᱞᱟᱵᱽ, ᱢᱚᱦᱚᱞ, ᱢᱟᱹᱡᱷᱤ, ᱜᱚᱰᱮᱛ ᱥᱟᱱᱟᱢ ᱠᱚ ᱟᱛᱮ ᱢᱤᱫ ᱡᱟᱹᱨᱩᱲᱟᱱ ᱜᱟᱞᱢᱟᱨᱟᱣ ᱟᱠᱷᱲᱟᱭ ᱥᱟᱯᱲᱟᱣ ᱞᱮᱫᱟ᱾ ᱯᱟᱨᱚᱢᱮᱱ 12 ᱥᱮᱯᱴᱮᱢᱵᱚᱨ 2021 ᱧᱩᱦᱩᱢ ᱢᱟᱦᱟ ᱦᱤᱞᱳᱜ᱾ ᱚᱱᱟ ᱜᱟᱞᱢᱟᱨᱟᱣ ᱨᱮᱭᱟᱜ ᱥᱟᱛᱟᱢ ᱠᱚᱫᱚ ᱛᱟᱦᱮᱸ ᱠᱟᱱᱟ ᱥᱩᱥᱱᱤ ᱵᱩᱨᱩ ᱢᱟᱨᱟᱝ ᱵᱩᱨᱩ ᱛᱷᱟᱱ ᱠᱚᱢᱤᱴᱤ ᱟᱹᱨᱩ ᱯᱷᱮᱨᱟᱣ, ᱢᱟᱨᱟᱝ ᱵᱩᱨᱩ ᱵᱚᱸᱜᱟ ᱛᱷᱟᱱ ᱨᱮᱭᱟᱜ ᱱᱮᱭᱟᱢ ᱫᱷᱚᱨᱚᱢ ᱵᱮᱱᱟᱣ, ᱫᱟᱨᱟᱭ ᱠᱟᱱ 21 ᱚᱠᱴᱳᱵᱚᱨ ᱥᱮᱨᱢᱟ ᱯᱩᱨᱟᱹᱣ ᱢᱟᱨᱟᱝ ᱵᱩᱨᱩ ᱵᱚᱸᱜᱟ ᱵᱩᱨᱩ, ᱥᱟᱱᱟᱢ ᱯᱟᱦᱴᱟ ᱠᱷᱚᱱ ᱜᱚᱲᱚ ᱥᱚᱯᱚᱦᱚᱫ ᱮᱢᱟᱱᱟᱜ ᱠᱚ᱾ ᱚᱱᱟ ᱜᱟᱞᱢᱟᱨᱟᱣ ᱨᱮ ᱛᱤᱨᱞᱟᱹ ᱠᱚ ᱟᱹᱰᱤ ᱠᱟᱡᱟᱠ ᱥᱮᱴᱮᱨ ᱠᱚ ᱛᱟᱦᱮᱸ ᱠᱟᱱᱟ᱾ ᱡᱟᱣᱜᱮ ᱜᱚᱲᱚ ᱠᱚ ᱮᱢᱚᱜᱼᱟ ᱢᱮᱱᱛᱮ ᱚᱱᱟ ᱦᱚᱸ ᱵᱟᱲᱟᱭᱚᱜ ᱠᱟᱱᱟ᱾ ᱥᱩᱥᱩᱱᱤᱭᱟᱹ ᱵᱩᱨᱩ ᱡᱟᱯᱟᱜ ᱠᱷᱚᱱ ᱢᱟᱱᱚᱛᱟᱱ ᱵᱟᱵᱩᱱᱟᱛᱷ ᱴᱩᱰᱩ ᱚᱠᱟ ᱠᱚ ᱠᱟᱛᱷᱟᱭ ᱨᱚᱯᱚᱲ ᱞᱮᱱᱟ, ᱚᱱᱟ ᱠᱚᱜᱮ ᱫᱮᱞᱟ ᱵᱚᱱ ᱟᱸᱡᱚᱢ ᱜᱚᱫ ᱞᱮᱜᱮ᱾ ᱟᱪᱪᱷᱟ, ᱢᱟᱱᱚᱛᱟᱱᱤ ᱜᱚᱢᱠᱮ ᱠᱚ, ᱟᱯᱮ ᱱᱚᱰᱮ ᱯᱮ ᱦᱚᱲᱤᱧ ᱧᱮᱞ ᱧᱟᱢᱮᱫ ᱯᱮᱭᱟ, ᱱᱚᱰᱮ ᱢᱟᱨᱟᱝ ᱵᱩᱨᱩ ᱵᱚᱸᱜᱟ ᱛᱷᱟᱱ ᱨᱮ ᱢᱮᱱᱟᱜ ᱯᱮᱭᱟ᱾ ᱟᱨᱦᱚᱸ ᱦᱚᱸᱜᱼᱚ ᱱᱚᱛᱮᱧ ᱧᱮᱞᱮᱫ ᱠᱚᱣᱟ ᱡᱮ ᱫᱚᱢᱮ ᱦᱚᱲ ᱠᱚ ᱫᱩᱲᱩᱵ ᱟᱠᱟᱱᱟ ᱠᱚ, ᱟᱭᱢᱟ ᱦᱚᱲ ᱜᱮ, ᱛᱤᱨᱞᱟᱹ ᱠᱚᱦᱚᱸ ᱠᱚ ᱫᱩᱲᱩᱵ ᱟᱠᱟᱱᱟ ᱠᱚ ᱟᱨ ᱵᱟᱵᱟ ᱛᱟᱠᱚ ᱦᱚᱸᱠᱚ ᱫᱩᱲᱩᱵ ᱟᱠᱟᱱᱟ ᱠᱚ᱾ ᱱᱚᱣᱟ ᱫᱚ ᱛᱤᱦᱤᱧ ᱫᱚ ᱪᱤᱠᱟᱹᱭ ᱞᱟᱹᱜᱤᱫ ᱯᱮ ᱫᱩᱲᱩᱵ ᱟᱠᱟᱱᱟ? ᱱᱚᱣᱟ ᱪᱮᱫ ᱨᱮᱭᱟᱜ ᱜᱟᱞᱢᱟᱨᱟᱣ ᱠᱟᱱ ᱛᱟᱯᱮᱭᱟ? ᱛᱤᱦᱤᱧ ᱫᱚ ᱢᱟᱨᱟᱝ ᱵᱩᱨᱩ ᱤᱫᱤ ᱠᱟᱛᱮ ᱢᱤᱫᱴᱮᱱ ᱢᱤᱴᱤᱝ ᱞᱮ ᱫᱚᱦᱚ ᱟᱠᱟᱫᱟ᱾ ᱚ, ᱢᱟᱨᱟᱝ ᱵᱩᱨᱩ ᱤᱫᱤ ᱠᱟᱛᱮ ᱢᱟᱱᱮ ᱪᱮᱫ ᱞᱮᱠᱟ ᱚᱱᱟ ᱫᱚ? ᱢᱟᱨᱟᱝ ᱵᱩᱨᱩ ᱤᱫᱤ ᱠᱟᱛᱮ ᱯᱩᱡᱟᱹ ᱠᱚ ᱞᱟᱹᱭᱛᱮ᱾ ᱟᱫᱚ ᱯᱩᱡᱟᱹ ᱫᱚ ᱛᱟᱦᱞᱮ ᱪᱮᱫ ᱞᱮᱠᱟ ᱯᱩᱡᱟᱹ? ᱱᱚᱣᱟ ᱫᱚ ᱛᱮᱦᱮᱧ ᱯᱮ ᱯᱩᱡᱟᱹᱭᱟ ᱥᱮ ᱜᱟᱯᱟ ᱯᱮ ᱯᱩᱡᱟᱹᱭᱟ? ᱱᱚᱝᱠᱟ ᱫᱚ ᱵᱟᱝ, ᱢᱟᱱᱮ ᱯᱩᱡᱟᱹ ᱫᱚ ᱱᱚᱝᱠᱟ ᱢᱟᱥᱮ ᱯᱨᱚᱛᱛᱮᱠ ᱨᱚᱵᱤᱵᱟᱨ ᱦᱩᱭᱩᱜᱼᱟ᱾ ᱟᱨ ᱵᱟৎᱥᱚᱨᱤᱠ ᱯᱩᱡᱟᱹ ᱞᱟᱹᱜᱤᱫ ᱛᱮ ᱱᱚᱣᱟ ᱫᱚ ᱢᱤᱴᱤᱝ ᱫᱚ ᱦᱚᱦᱚ ᱦᱩᱭ ᱠᱟᱱᱟ᱾ ᱟᱫᱚ ᱛᱮᱦᱮᱧ ᱫᱚ ᱟᱯᱮ ᱫᱚ ᱱᱚᱣᱟ ᱨᱚᱵᱤᱵᱟᱨ ᱵᱚᱸᱜᱟ ᱞᱟᱹᱜᱤᱫ ᱯᱮ ᱦᱚᱦᱚ ᱠᱟᱫᱟ ᱥᱮ ᱵᱟৎᱥᱚᱨᱤᱠ ᱯᱩᱡᱟᱹ ᱞᱟᱹᱜᱤᱫ ᱯᱮ ᱦᱚᱦᱚ ᱠᱟᱫᱟ? ᱱᱚᱣᱟ ᱫᱚ ᱢᱟᱱᱮ ᱱᱚᱣᱟ ᱫᱚ ᱵᱟৎᱥᱚᱨᱤᱠ ᱯᱩᱡᱟᱹ ᱞᱟᱹᱜᱤᱫ ᱛᱮ ᱱᱚᱣᱟ ᱫᱚᱞᱮ ᱫᱚᱦᱚ ᱟᱠᱟᱫᱟ᱾ ᱚ, ᱟᱫᱚ ᱵᱟৎᱥᱚᱨᱤᱠ ᱯᱩᱡᱟᱹ ᱫᱚ ᱛᱤᱥᱚᱜ ᱦᱩᱭᱩᱜ ᱛᱟᱯᱮᱭᱟ? ᱫᱟᱨᱟᱭ ᱠᱟᱱ 3 ᱠᱟᱨᱛᱤᱠ, ᱟᱨ ᱵᱟᱝᱞᱟ ᱤᱝᱨᱮᱡᱤ ᱛᱮᱫᱚ ᱦᱩᱭᱩᱜ ᱠᱟᱱᱟ 21ᱥᱮ ᱚᱠᱴᱳᱵᱚᱨ᱾ 21ᱥᱮ ᱚᱠᱴᱳᱵᱚᱨ᱾ ᱚ, ᱟᱫᱚ ᱱᱚᱣᱟ ᱫᱚ, ᱚᱱᱟ ᱵᱚᱸᱜᱟ ᱵᱩᱨᱩ ᱫᱚ ᱪᱮᱫ ᱞᱮᱠᱟ ᱵᱷᱟᱵ ᱛᱮᱯᱮ ᱤᱭᱟᱹᱭᱮᱫᱟ ᱯᱮ, ᱢᱟᱱᱮ ᱥᱟᱹᱦᱤ ᱡᱩᱦᱤ ᱮᱫᱟ ᱯᱮ? ᱚᱱᱟ ᱫᱚ ᱯᱨᱚᱛᱛᱮᱠ ᱵᱚᱪᱷᱚᱨ ᱜᱮ ᱱᱚᱜᱼᱚᱭ, ᱛᱤᱱᱟᱹᱜ ᱡᱮ ᱵᱚᱪᱷᱚᱨ ᱠᱷᱚᱱ ᱟᱨᱟᱢᱵᱚ ᱟᱠᱟᱱᱟ, ᱯᱨᱚᱛᱛᱮᱠ ᱵᱚᱪᱷᱚᱨ ᱜᱮ ᱱᱚᱜᱼᱚᱭ ᱵᱚᱪᱷᱚᱨ ᱨᱮᱱᱟᱜ ᱵᱟৎᱥᱚᱨᱤᱠ ᱯᱩᱡᱟᱹ ᱦᱩᱭᱩᱜᱼᱟ᱾ ᱟᱨ ᱱᱚᱣᱟ ᱫᱚ ᱢᱟᱱᱮ ᱟᱹᱰᱤ ᱡᱟᱠ ᱡᱚᱢᱚᱠ ᱛᱮ ᱡᱟᱛᱮ ᱦᱩᱭᱩᱜ ᱢᱟ, ᱮᱱᱮᱡ ᱥᱮᱨᱮᱧ ᱛᱟᱞᱟᱛᱮ ᱮᱭ ᱵᱚᱸᱜᱟ ᱵᱩᱨᱩ, ᱟᱨᱚ ᱮᱱᱦᱤᱞᱳᱜ ᱫᱚ ᱢᱟᱱᱮ ᱵᱟৎᱥᱚᱨᱤᱠ ᱵᱚᱸᱜᱟ ᱚᱱᱟ ᱫᱚ ᱦᱩᱭᱩᱜᱼᱟ᱾ ᱵᱟᱭᱨᱮ ᱠᱷᱚᱱ ᱟᱨ ᱱᱚᱝᱠᱟ ᱱᱮᱣᱛᱟ ᱛᱟᱦᱮᱱᱟ᱾ ᱦᱮᱸ᱾ ᱵᱟᱭᱨᱮ ᱠᱷᱚᱱ ᱦᱚᱸ ᱱᱮᱣᱛᱟ ᱛᱟᱦᱮᱱᱟ᱾ ᱵᱟᱭᱨᱮ ᱵᱤᱵᱷᱤᱱᱱᱚ ᱡᱟᱭᱜᱟ ᱠᱷᱚᱱ ᱮᱠᱷᱚᱱ ᱠᱚ ᱦᱤᱡᱩᱜ ᱠᱟᱱᱟ ᱱᱚᱰᱮ ᱵᱚᱸᱜᱟ ᱵᱩᱨᱩ ᱮᱢ ᱞᱟᱹᱜᱤᱫ᱾ ᱟᱵᱚ ᱛᱚ ᱱᱚᱝᱠᱟ ᱢᱟᱨᱟᱝ ᱵᱩᱨᱩ ᱫᱚ ᱥᱮᱨᱚᱠᱚᱢ ᱵᱟᱝ ᱦᱩᱭᱩᱜᱼᱟ, ᱠᱤᱱᱛᱩ ᱱᱚᱰᱮ ᱫᱚ ᱱᱚᱝᱠᱟ ᱟᱞᱮ ᱫᱚᱞᱮ ᱢᱮᱱᱫᱟ ᱡᱮ ᱱᱚᱰᱮ ᱫᱚ ᱞᱟᱹᱴᱩ ᱟᱠᱟᱨ ᱛᱮ ᱱᱚᱝᱠᱟ ᱵᱚᱸᱜᱟ ᱵᱩᱨᱩ ᱡᱟᱛᱮ ᱦᱩᱭᱩᱜ ᱢᱟ, ᱦᱩᱭᱩᱜ ᱠᱟᱱᱟ᱾ ᱮᱵᱚᱝ ᱟᱹᱰᱤ ᱢᱟᱱᱮ ᱪᱟᱹᱞᱩ ᱤᱫᱤᱭᱟᱞᱮ ᱟᱨ ᱦᱩᱭ ᱞᱮᱱᱠᱷᱟᱱ ᱜᱮ ᱵᱷᱟᱞᱤ᱾ ᱟᱫᱚ ᱮᱱᱦᱤᱞᱳᱜ ᱫᱚ ᱚᱱᱟ ᱫᱮᱥ ᱫᱤᱥᱚᱢ ᱠᱷᱚᱱ ᱦᱚᱲ ᱠᱚ ᱦᱤᱡᱩᱜᱼᱟ ᱥᱮ ᱟᱯᱮ ᱱᱚᱣᱟ ᱥᱩᱨ ᱠᱚᱨᱮᱱ ᱜᱮ? ᱵᱟᱝ, ᱮᱱᱦᱤᱞᱳᱜ ᱫᱚ ᱫᱮᱥ ᱫᱤᱥᱚᱢ ᱠᱷᱚᱱ ᱜᱮ ᱦᱚᱲ ᱠᱚ ᱦᱤᱡᱩᱜᱼᱟ᱾ ᱟᱫᱚ ᱩᱱᱠᱩ ᱫᱮᱥ ᱫᱤᱥᱚᱢ ᱠᱷᱚᱱ ᱦᱚᱲ ᱠᱚ ᱦᱤᱡᱩᱜᱼᱟ ᱠᱚ, ᱜᱚᱜᱚ ᱛᱟᱠᱚ, ᱵᱟᱵᱟ ᱛᱟᱠᱚ, ᱛᱤᱨᱞᱟᱹ ᱠᱚ, ᱵᱟᱹᱵᱩ ᱢᱟᱹᱭ ᱡᱚᱛᱚ ᱜᱮ᱾ ᱦᱮᱸ, ᱦᱮᱸ᱾ ᱟᱫᱚ ᱱᱚᱰᱮ ᱫᱚ ᱵᱚᱸᱜᱟ ᱵᱩᱨᱩ ᱠᱚᱫᱚ ᱢᱟᱱᱮ ᱪᱮᱫ ᱞᱮᱠᱟ, ᱪᱮᱫ ᱠᱚ ᱟᱛᱮᱫ ᱯᱮ ᱵᱚᱸᱜᱟ ᱵᱩᱨᱩᱜ ᱠᱟᱱᱟ ᱯᱮ? ᱢᱟᱨᱟᱝ ᱵᱩᱨᱩ ᱪᱮᱫ ᱠᱚ ᱟᱛᱮᱫ ᱯᱮ ᱵᱚᱸᱜᱟ ᱵᱩᱨᱩ ᱟᱭᱟ? ᱛᱚᱣᱟ ᱛᱟᱵᱮᱱ᱾ ᱛᱚᱣᱟ ᱛᱟᱵᱮᱱ, ᱜᱩᱲ ᱜᱚᱛᱚᱢ, ᱜᱩᱲ ᱛᱚᱣᱟ ᱛᱟᱵᱮᱱ, ᱱᱤᱭᱟᱹ ᱠᱚᱛᱮ ᱜᱮ᱾ ᱱᱤᱭᱟᱹ ᱠᱚᱛᱮ ᱜᱮ᱾ ᱚ, ᱠᱷᱩᱵ ᱵᱷᱟᱹᱜᱤ᱾ ᱟᱫᱚ ᱱᱚᱰᱮ ᱱᱩᱠᱩ ᱟᱵᱚ ᱵᱚᱱ ᱧᱮᱞ ᱧᱟᱢ ᱠᱮᱫ ᱠᱚᱣᱟ ᱱᱚᱰᱮ ᱜᱚᱜᱚ ᱛᱟᱠᱚ, ᱛᱤᱨᱞᱟᱹ ᱠᱚ ᱱᱚᱰᱮ ᱟᱵᱚ ᱢᱟᱨᱟᱝ ᱵᱩᱨᱩ ᱵᱷᱚᱠᱛᱚ ᱨᱮᱱ ᱱᱚᱰᱮ ᱠᱚ ᱦᱮᱡ ᱟᱠᱟᱱᱟ ᱠᱚ, ᱛᱤᱦᱤᱧ ᱠᱚ ᱜᱟᱞᱢᱟᱨᱟᱣ ᱮᱫᱟ ᱠᱚ᱾ ᱫᱟᱨᱟᱭ ᱠᱟᱱ 3 ᱠᱟᱨᱛᱤᱠ, ᱤᱝᱨᱮᱡᱤ 21/10/2021, 21ᱥᱮ ᱚᱠᱴᱳᱵᱚᱨ, ᱵᱨᱤᱦᱚᱥᱯᱚᱛᱤᱵᱟᱨ ᱦᱤᱞᱳᱜ ᱱᱚᱰᱮ ᱢᱟᱨᱟᱝ ᱵᱩᱨᱩ ᱵᱚᱸᱜᱟ ᱛᱷᱟᱱ ᱠᱚᱢᱤᱴᱤ ᱯᱟᱥᱴᱟ ᱠᱷᱚᱱ ᱢᱤᱴᱤᱝ ᱪᱟᱞᱟᱜ ᱠᱟᱱᱟ ᱱᱤᱛᱚᱜ᱾ ᱱᱚᱣᱟ ᱢᱤᱴᱤᱝ ᱨᱮᱠᱚ ᱜᱚᱴᱟᱭᱟᱠᱚ ᱡᱮ ᱡᱟᱣ ᱥᱮᱨᱢᱟ ᱜᱮ, ᱱᱮᱥ ᱫᱚ ᱱᱚᱣᱟ ᱫᱚ ᱯᱮ ᱥᱮᱨᱢᱟ ᱞᱮᱵᱮᱫ ᱠᱮᱫᱟᱭ, ᱫᱤᱥᱚᱢ ᱦᱚᱲ ᱞᱟᱹᱜᱤᱫ ᱛᱮ, ᱮᱢᱱᱤ ᱢᱟ ᱠᱚ ᱞᱟᱹᱭᱮᱫ ᱡᱮ ᱡᱚᱛᱚ ᱨᱚᱵᱤᱵᱟᱨ ᱨᱮᱜᱮ ᱵᱚᱸᱜᱟ ᱵᱩᱨᱩ ᱠᱚ ᱦᱩᱭᱩᱜᱼᱟ, ᱫᱤᱥᱚᱢ ᱦᱚᱲ ᱞᱟᱹᱜᱤᱫ ᱛᱮ ᱵᱚᱸᱜᱟ ᱵᱩᱨᱩ ᱥᱟᱹᱦᱤ ᱡᱩᱦᱤ ᱞᱟᱹᱜᱤᱫ ᱛᱮ ᱱᱚᱜᱼᱚᱭ ᱯᱳᱭᱞᱳ ᱢᱤᱴᱤᱝ, ᱱᱚᱣᱟ ᱯᱳᱭᱞᱳ ᱢᱤᱴᱤᱝ ᱨᱮ ᱱᱩᱠᱩ ᱠᱚ ᱥᱮᱴᱮᱨ ᱟᱠᱟᱱᱟ ᱠᱚ᱾ ᱟᱪᱪᱷᱟ, ᱱᱚᱣᱟ ᱢᱤᱴᱤᱝ ᱨᱮᱫᱚ ᱟᱯᱮ ᱫᱚ ᱚᱠᱚᱭ ᱠᱚᱯᱮ ᱥᱮᱴᱮᱨ ᱟᱠᱟᱱᱟ? ᱵᱤᱵᱷᱤᱱᱱᱚ ᱠᱞᱟᱵᱽ ᱠᱚ ᱥᱮ ᱥᱚᱝᱜᱚᱴᱷᱚᱱ ᱥᱮ ᱜᱳᱥᱴᱤ ᱠᱚ? ᱢᱟᱱᱮ ᱥᱮ ᱚᱠᱟ ᱞᱮᱠᱟᱛᱮ ᱱᱚᱰᱮ ᱫᱚᱯᱮ ᱡᱟᱣᱨᱟ ᱟᱠᱟᱱᱟ ᱯᱮ? ᱱᱚᱣᱟ ᱫᱚ ᱟᱞᱮ ᱫᱚ ᱥᱚᱭᱚᱢᱵᱚᱨ ᱜᱳᱥᱴᱤ ᱠᱷᱚᱱ ᱟᱨ ᱢᱟᱹᱡᱷᱤ ᱵᱟᱵᱟ ᱠᱚ ᱡᱚᱛᱚ ᱠᱚ ᱥᱮᱴᱮᱨ ᱟᱠᱟᱱᱟ᱾ ᱟᱛᱳ ᱨᱮ ᱡᱟᱦᱟᱸ ᱛᱤᱱᱟᱹᱜ ᱱᱚᱣᱟ ᱫᱷᱟᱨᱮ ᱯᱟᱥᱮ ᱟᱛᱳ ᱢᱮᱱᱟᱜᱼᱟ, ᱟᱨ ᱜᱚᱜᱚ ᱛᱟᱠᱚ ᱦᱚᱸ ᱮᱢᱱᱤ ᱡᱟᱦᱟᱸᱭ ᱥᱚᱭᱚᱢᱵᱚᱨ ᱜᱳᱥᱴᱤ ᱵᱟᱝ ᱠᱟᱱ ᱨᱮᱦᱚᱸ ᱠᱚ ᱦᱮᱡ ᱟᱠᱟᱱᱟ ᱠᱚ᱾ ᱦᱮᱸ, ᱦᱮᱡ ᱟᱠᱟᱱᱟ ᱠᱚ᱾ ᱡᱚᱛᱚ ᱠᱚᱜᱮᱞᱮ, ᱢᱟᱱᱮ, ᱱᱚᱣᱟ ᱯᱟᱥᱟᱯᱟᱥᱤ ᱨᱮᱱ ᱫᱚᱞᱮ ᱦᱮᱡ ᱟᱠᱟᱱᱟ᱾ ᱢᱟ, ᱜᱚᱜᱚ ᱛᱟᱠᱚ, ᱛᱟᱦᱚᱞᱮ ᱠᱷᱟᱱ ᱫᱚ ᱢᱟ, ᱟᱭᱢᱟ ᱥᱟᱨᱦᱟᱣ, ᱡᱚᱦᱟᱨ ᱜᱮ᱾ ᱡᱚᱦᱟᱨ ᱜᱮ᱾ ᱟᱪᱪᱷᱟ, ᱱᱤᱛᱚᱜ ᱱᱚᱰᱮ ᱢᱟᱨᱟᱝ ᱵᱩᱨᱩ ᱵᱚᱸᱜᱟ ᱛᱷᱟᱱ ᱨᱮ ᱟᱨ ᱢᱤᱫᱴᱟᱝ ᱜᱚᱢᱠᱮᱧ ᱧᱟᱢ ᱟᱠᱟᱫᱮᱭᱟ᱾ ᱡᱚᱦᱟᱨ ᱜᱮ ᱜᱚᱢᱠᱮ᱾ ᱦᱮᱸ, ᱡᱚᱦᱟᱨ ᱜᱮ᱾ ᱦᱮᱸ, ᱜᱚᱢᱠᱮ, ᱟᱢ ᱫᱚ ᱱᱚᱰᱮ ᱢᱟᱨᱟᱝ ᱵᱩᱨᱩ ᱵᱚᱸᱜᱟ ᱛᱷᱟᱱ ᱠᱚᱢᱤᱴᱤ ᱥᱮ ᱱᱚᱰᱮᱧ ᱧᱮᱞ ᱞᱮᱫᱟ ᱡᱮ ᱥᱩᱥᱱᱤ ᱯᱤᱲ, ᱱᱚᱣᱟ ᱚᱞ ᱢᱮᱱᱟᱜᱼᱟ, ᱚᱧᱪᱚᱞ ᱪᱷᱟᱛᱱᱟ ᱢᱩᱞᱩᱠ ᱥᱮ ᱵᱟᱸᱠᱩᱲᱟ ᱥᱚᱫᱚᱨ ᱛᱚᱞᱞᱟᱴ ᱥᱮ ᱵᱟᱸᱠᱩᱲᱟ ᱡᱮᱞᱟ, ᱯᱚᱪᱷᱤᱢ ᱵᱟᱝᱞᱟ, ᱱᱚᱣᱟ ᱟᱯᱮ ᱢᱟᱨᱟᱝ ᱵᱩᱨᱩ ᱵᱚᱸᱜᱟ ᱛᱷᱟᱱ ᱯᱮ ᱚᱞ ᱟᱠᱟᱫᱟ᱾ ᱟᱢ ᱫᱚ ᱱᱚᱰᱮ ᱥᱩᱥᱱᱤ ᱯᱤᱲ ᱨᱮᱱ ᱫᱚ ᱚᱠᱚᱭ ᱜᱚᱢᱠᱮ ᱠᱟᱱᱟᱭ? ᱤᱧ ᱫᱚ ᱜᱚᱢᱠᱮ ᱱᱚᱣᱟ ᱥᱩᱥᱱᱤ ᱯᱤᱲ ᱥᱮ ᱱᱚᱣᱟ ᱢᱟᱨᱟᱝ ᱵᱩᱨᱩ ᱠᱚᱢᱤᱴᱤ, ᱤᱧ ᱫᱚ ᱥᱩᱥᱩᱱᱤᱭᱟᱹ ᱱᱚᱣᱟ ᱯᱤᱲ ᱨᱮᱱ ᱜᱚᱰᱮᱛ ᱜᱚᱢᱠᱮ ᱠᱟᱹᱱᱟᱹᱧ᱾ ᱦᱮᱸ, ᱡᱚᱦᱟᱨ ᱜᱮ ᱜᱚᱰᱮᱛ ᱜᱚᱢᱠᱮ᱾ ᱦᱮᱸ, ᱡᱚᱦᱟᱨ ᱜᱮ᱾ ᱟᱫᱚ ᱱᱚᱰᱮ ᱦᱚᱸᱜᱼᱚᱭ ᱧᱮᱞᱮᱫ ᱯᱮᱭᱟᱹᱧ, ᱱᱚᱜᱼᱚᱭ ᱵᱟᱵᱟ ᱛᱟᱠᱚ, ᱜᱚᱜᱚ ᱛᱟᱠᱚ, ᱟᱭᱢᱟ ᱦᱚᱲ ᱱᱚᱰᱮ ᱯᱮ ᱡᱟᱣᱨᱟ ᱟᱠᱟᱱᱟ᱾ ᱱᱚᱰᱮ ᱫᱚ ᱛᱤᱦᱤᱧ ᱫᱚ ᱪᱤᱠᱟᱹᱭ ᱞᱟᱹᱜᱤᱫ ᱯᱮ ᱡᱟᱣᱨᱟ ᱟᱠᱟᱱᱟ ᱟᱯᱮ ᱫᱚ? ᱟᱞᱮ ᱫᱚ ᱱᱚᱰᱮ ᱫᱚ ᱛᱤᱦᱤᱧ ᱫᱚᱞᱮ ᱡᱟᱨᱣᱟ ᱟᱠᱟᱱᱟ ᱫᱟᱨᱟᱭ ᱠᱟᱱ 3 ᱠᱟᱨᱛᱤᱠ ᱡᱟᱦᱟᱸ ᱢᱟᱨᱟᱝ ᱵᱩᱨᱩ ᱵᱟৎᱥᱚᱨᱤᱠ ᱢᱟᱨᱟᱝ ᱯᱩᱡᱟᱹ ᱤᱫᱤ ᱠᱟᱛᱮ ᱱᱚᱰᱮ ᱜᱟᱯᱟᱞ ᱢᱟᱨᱟᱣ, ᱫᱟᱨᱟᱭ ᱠᱟᱱ ᱫᱤᱱ ᱨᱮᱭᱟᱜ ᱵᱚᱸᱜᱟ ᱵᱩᱨᱩ ᱚᱠᱟ ᱞᱮᱠᱟᱛᱮ, ᱪᱮᱫ ᱞᱮᱠᱟᱛᱮ ᱵᱚᱸᱜᱟ ᱵᱩᱨᱩ ᱠᱟᱹᱢᱤ ᱦᱚᱨᱟ ᱛᱟᱵ ᱦᱩᱭᱩᱜᱼᱟ, ᱪᱮᱫ ᱞᱮᱠᱟᱛᱮ ᱫᱤᱥᱚᱢ ᱨᱮᱱ ᱢᱟᱨᱟᱝ ᱵᱩᱨᱩ ᱵᱷᱚᱠᱛᱚ ᱠᱚ ᱟᱛᱟᱝ ᱫᱟᱨᱟᱢ ᱠᱚ ᱦᱩᱭᱩᱜᱼᱟ ᱥᱮ ᱱᱮᱣᱛᱟ ᱵᱮᱨᱛᱟ ᱯᱮᱲᱟ ᱠᱚ, ᱡᱟᱨ ᱡᱚᱱᱱᱚ ᱜᱮ ᱱᱚᱣᱟ ᱤᱫᱤ ᱠᱟᱛᱮ ᱜᱟᱞᱚᱪ ᱞᱮ ᱫᱷᱩᱨᱟᱹᱣ ᱠᱟᱱᱟ ᱱᱚᱰᱮ ᱦᱚᱸ᱾ ᱚ, ᱫᱟᱨᱟᱭ ᱠᱟᱱ 3 ᱠᱟᱨᱛᱤᱠ, ᱢᱟᱱᱮ ᱥᱚᱨᱦᱟᱭ ᱵᱚᱸᱜᱟ ᱨᱮᱭᱟᱜ 3 ᱫᱤᱱ ᱦᱤᱞᱳᱜ᱾ ᱦᱳᱭ, ᱦᱳᱭ, ᱦᱳᱭ᱾ ᱦᱮᱸ, ᱤᱝᱨᱮᱡᱤ ᱫᱚ ᱢᱚᱱᱮ ᱦᱚᱭ 21ᱥᱮ ᱚᱠᱴᱳᱵᱚᱨ᱾ ᱦᱮᱸ, 21ᱥᱮ ᱚᱠᱴᱳᱵᱚᱨ, ᱵᱨᱤᱦᱚᱥᱯᱚᱛᱤᱵᱟᱨ, ᱵᱨᱤᱦᱚᱥᱯᱚᱛᱤᱵᱟᱨ ᱯᱟᱲᱟᱜ ᱠᱟᱱᱟ᱾ ᱟᱹᱰᱤ ᱱᱟᱯᱟᱭ ᱠᱟᱛᱷᱟ᱾ ᱛᱚ ᱱᱚᱣᱟ ᱟᱸᱡᱚᱢ ᱤᱫᱟᱹᱧ ᱱᱮᱥ ᱫᱚ ᱚᱠᱟ, ᱢᱟᱱᱮ ᱛᱤᱱᱟᱹᱜ ᱥᱮᱨᱢᱟ ᱨᱮ ᱞᱮᱵᱮᱫ ᱠᱮᱫᱟ ᱱᱚᱣᱟ ᱢᱟᱨᱟᱝ ᱵᱩᱨᱩ ᱵᱚᱸᱜᱟ? ᱱᱚᱣᱟ ᱫᱚ ᱱᱮᱥ ᱫᱚ ᱦᱟᱸᱜ ᱜᱚᱢᱠᱮ ᱯᱮ ᱥᱮᱨᱢᱟ ᱞᱮᱵᱮᱫ ᱫᱚ᱾ ᱚ, ᱟᱫᱚ ᱟᱯᱮ ᱫᱚ ᱱᱚᱰᱮ ᱫᱚ ᱱᱚᱜᱼᱚᱭ ᱮᱱᱦᱤᱞᱳᱜ ᱜᱮᱯᱮ ᱵᱚᱸᱜᱟᱭᱟ ᱥᱮ ᱟᱨᱚ ᱮᱴᱟᱜ ᱫᱤᱱ ᱠᱚᱦᱚᱸ ᱯᱮ ᱵᱚᱸᱜᱟᱭᱟ? ᱵᱟᱝ, ᱢᱟᱱᱮ ᱥᱚᱨᱦᱟᱭ ᱵᱚᱸᱜᱟ ᱨᱮᱱᱟᱜ ᱡᱟᱦᱟᱸ 2 ᱢᱟᱦᱟ, ᱡᱟᱦᱟᱸ ᱥᱚᱨᱦᱟᱭ ᱵᱚᱸᱜᱟ ᱨᱮᱱᱟᱜ 2 ᱢᱟᱦᱟ ᱮᱱ ᱦᱤᱞᱳᱜ ᱫᱚ ᱧᱤᱫᱟᱹ ᱵᱮᱲᱟ ᱱᱚᱰᱮ ᱫᱚ ᱡᱟᱠ ᱡᱚᱢᱚᱠ, ᱢᱟᱱᱮ ᱡᱟᱜᱽᱨᱚ ᱠᱟᱹᱢᱤ ᱪᱟᱞᱟᱜᱼᱟ ᱧᱤᱫᱟᱹ ᱵᱮᱲᱟ᱾ ᱚᱱᱟ ᱠᱚ ᱠᱟᱹᱢᱤ ᱢᱤᱫ ᱧᱤᱫᱟᱹ ᱠᱟᱹᱢᱤ ᱯᱟᱨᱚᱢ ᱪᱟᱞᱟᱜᱼᱟ, ᱵᱟ ᱫᱚᱥᱟᱨ ᱦᱤᱞᱳᱜ ᱛᱮᱥᱟᱨ ᱠᱟᱨᱛᱤᱠ ᱞᱮᱠᱟ ᱛᱮᱫᱚ ᱦᱟᱸᱜ ᱥᱮᱛᱟᱜ 10 ᱵᱟᱡᱟᱜ ᱠᱷᱚᱱ ᱜᱮ ᱯᱨᱟᱭ ᱵᱚᱸᱜᱟ ᱵᱩᱨᱩ ᱫᱚ ᱠᱟᱹᱢᱤ ᱦᱚᱨᱟ ᱟᱨᱟᱢᱵᱷᱚᱜᱼᱟ᱾ ᱴᱷᱤᱠ, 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 ᱴᱷᱤᱠ᱾ ᱦᱮᱸ, ᱟᱫᱚ ᱱᱚᱣᱟ ᱵᱚᱸᱜᱟ ᱵᱩᱨᱩ ᱫᱚ ᱛᱮᱥᱨᱟ ᱠᱟᱨᱛᱤᱠ ᱨᱮ ᱡᱟᱦᱟᱸ ᱯᱮ ᱥᱟᱹᱦᱤ ᱡᱩᱦᱤ ᱠᱟᱫᱟ, ᱟᱫᱚ ᱚᱱᱟ ᱫᱚ ᱢᱟᱱᱮ ᱟᱯᱮ ᱱᱚᱣᱟ ᱥᱩᱨ ᱥᱩᱯᱩᱨ ᱦᱚᱲ ᱟᱛᱮᱫ ᱜᱮ ᱥᱮ ᱚᱠᱟ ᱞᱮᱠᱟ ᱯᱮ ᱩᱭᱦᱟᱹᱨ ᱵᱷᱟᱵᱽᱱᱟᱭᱮᱫᱟ ᱚᱱᱟ ᱫᱚ? ᱦᱮᱸ, ᱯᱨᱚᱛᱷᱚᱢᱚᱛᱚ ᱡᱟᱦᱟᱸ ᱱᱚᱣᱟ ᱥᱩᱥᱩᱱᱤ ᱯᱤᱲ, ᱡᱟᱦᱟᱸ ᱥᱤᱣᱞᱟᱹ ᱟᱛᱳ ᱡᱚᱭᱚᱱᱛᱚ ᱜᱚᱢᱠᱮ ᱡᱟᱦᱟᱸ ᱱᱚᱰᱮ ᱵᱚᱸᱜᱟ ᱵᱩᱨᱩ ᱛᱷᱟᱯᱚᱱ ᱛᱟᱞᱟᱛᱮ ᱡᱟᱦᱟᱸ ᱱᱚᱰᱮ ᱵᱚᱸᱜᱟ ᱞᱮᱫᱼᱟ, ᱱᱚᱣᱟ ᱡᱟᱦᱟᱸ ᱫᱟᱜ ᱫᱚ ᱩᱰᱩᱝ ᱞᱮᱱᱟ, ᱦᱮᱸ, ᱟᱫᱚ ᱚᱱᱟ ᱞᱮᱠᱟᱛᱮ ᱱᱚᱣᱟ ᱯᱤᱲ ᱠᱚᱢᱤᱴᱤ ᱜᱮ ᱦᱟᱸᱜ ᱢᱤᱫᱴᱮᱱ ᱮ ᱵᱮᱱᱟᱣ ᱠᱮᱫᱟᱭ, ᱥᱮ ᱵᱚᱸᱜᱟ ᱵᱩᱨᱩ ᱛᱷᱟᱯᱚᱱ ᱯᱩᱡᱟᱹ ᱯᱟᱨᱵᱚᱱ ᱨᱮᱭᱟᱜ ᱪᱤᱱᱛᱟᱹ ᱵᱷᱟᱵᱽᱱᱟ ᱠᱮᱫᱟ᱾ ᱟᱫᱚ ᱱᱚᱣᱟ ᱫᱚ ᱥᱟᱱᱟᱢ ᱟᱵᱚ ᱟᱹᱫᱤᱵᱟᱹᱥᱤ ᱥᱟᱱᱛᱟᱲ ᱠᱚᱣᱟᱜ ᱠᱟᱱᱟ, ᱥᱟᱱᱟᱢ ᱠᱚᱣᱟᱜ ᱜᱮ ᱦᱚᱠᱫᱟᱹᱨ ᱢᱮᱱᱟᱜᱼᱟ᱾ ᱠᱷᱩᱵ ᱵᱷᱟᱜᱮ, ᱠᱷᱩᱵ ᱵᱷᱟᱜᱮ᱾ ᱟᱫᱚ ᱱᱚᱣᱟ ᱨᱮᱫᱚ ᱛᱮᱦᱮᱧ ᱢᱤᱴᱤᱝ ᱨᱮ ᱦᱟᱸᱜ ᱯᱮ ᱜᱚᱴᱟᱭᱟ ᱟᱭᱢᱟ ᱠᱤᱪᱷᱩ ᱜᱮ, ᱟᱨ ᱛᱟᱦᱚᱞᱮ ᱠᱷᱟᱱ ᱫᱚ ᱢᱮᱱ ᱛᱮᱭᱟᱜ ᱫᱚ ᱱᱤᱭᱟᱹ ᱜᱮ, ᱫᱤᱥᱚᱢ ᱨᱮᱱ ᱥᱟᱱᱛᱟᱲ ᱟᱹᱫᱤᱵᱟᱹᱥᱤ ᱵᱚᱭᱦᱟ ᱠᱚ ᱠᱤᱝᱵᱟ ᱢᱟᱨᱟᱝ ᱵᱩᱨᱩ ᱵᱷᱚᱠᱛᱚ ᱠᱚ, ᱟᱢ ᱱᱚᱣᱟ ᱛᱮᱦᱮᱧᱟᱜ ᱱᱚᱣᱟ ᱢᱤᱴᱤᱝ ᱛᱟᱞᱟᱛᱮ ᱪᱮᱫ ᱥᱟᱸᱫᱮᱥ ᱫᱤᱥᱚᱢ ᱦᱚᱲ ᱴᱷᱮᱱ ᱯᱟᱥᱱᱟᱣ ᱮᱫᱟ? ᱮᱠᱴᱩ ᱱᱚᱣᱟᱢ ᱞᱟᱹᱭ ᱞᱮᱠᱷᱟᱱ ᱵᱷᱟᱜᱤᱜᱼᱟ᱾ ᱦᱮᱸ, ᱛᱮᱦᱮᱧᱟᱜ ᱱᱚᱣᱟ ᱢᱤᱴᱤᱝ ᱥᱮ ᱛᱮᱦᱮᱧᱟᱜ ᱡᱟᱦᱟᱸ ᱥᱟᱸᱫᱮᱥ, ᱱᱚᱣᱟ ᱫᱚ ᱫᱤᱥᱚᱢ ᱦᱚᱲ ᱴᱷᱮᱱ ᱯᱟᱥᱱᱟᱣ ᱫᱚ ᱛᱮᱥᱟᱭ ᱠᱟᱨᱛᱤᱠ ᱞᱟᱹᱜᱤᱫ ᱛᱮᱜᱮ, ᱵᱟ ᱱᱚᱰᱮ ᱟᱞᱮ ᱱᱚᱣᱟ ᱥᱩᱥᱩᱱᱤᱭᱟᱹ ᱯᱤᱲ ᱮᱴᱟᱜ ᱵᱟᱨᱦᱮ ᱠᱚᱨᱮᱱ ᱢᱟᱨᱟᱝ ᱵᱩᱨᱩ ᱵᱷᱚᱠᱛᱚ ᱱᱚᱰᱮ ᱚᱝᱥᱚᱜᱨᱚᱦᱚᱱ ᱥᱚᱫᱚᱥᱥᱚ ᱫᱟᱲᱮᱭᱟᱜᱼᱟ ᱠᱚ᱾ ᱦᱮᱸ, ᱱᱚᱰᱮ ᱠᱚ ᱡᱳᱜᱟᱡᱳᱜᱽ ᱤᱭᱟᱹ ᱠᱚ ᱥᱚᱵ ᱠᱤᱪᱷᱩ ᱱᱚᱝᱠᱟᱱᱟᱜ ᱞᱮ ᱯᱟᱥᱱᱟᱣ ᱞᱟᱹᱜᱤᱫᱚᱜ ᱠᱟᱱᱟ᱾ ᱠᱷᱩᱵ ᱵᱷᱟᱜᱮ᱾ ᱢᱟ ᱛᱟᱦᱚᱞᱮ, ᱜᱚᱰᱮᱛ ᱵᱟᱵᱟ, ᱫᱟᱨᱟᱭ ᱠᱟᱱ 3ᱨᱟ ᱠᱟᱨᱛᱤᱠ ᱱᱚᱰᱮ ᱧᱟᱯᱟᱢᱚᱜ ᱦᱩᱭᱩᱜᱼᱟ ᱟᱯᱮ ᱠᱚ ᱥᱟᱶᱛᱮ, ᱟᱨ ᱟᱵᱚᱣᱟᱜ ᱢᱟᱨᱟᱝ ᱵᱩᱨᱩ ᱵᱚᱸᱜᱟ ᱫᱮᱵᱟ ᱥᱮᱵᱟ, ᱥᱟᱨ ᱥᱟᱹᱜᱩᱱ ᱦᱩᱭᱩᱜᱼᱟ᱾ ᱢᱟ ᱛᱟᱦᱚᱞᱮ ᱠᱷᱟᱱ ᱤᱧ ᱯᱟᱥᱴᱟ ᱠᱷᱚᱱ ᱡᱚᱦᱟᱨ ᱜᱮ᱾ ᱦᱮᱸ ᱜᱚᱢᱠᱮ, ᱡᱚᱦᱟᱨ ᱜᱮ, ᱡᱚᱦᱟᱨ ᱜᱮ᱾ ᱢᱟ ᱮᱱᱠᱷᱟᱱ ᱛᱤᱦᱤᱧ ᱫᱚ ᱱᱚᱝᱠᱟ ᱜᱮ, ᱥᱟᱱᱟᱢ ᱠᱚᱜᱮ ᱥᱟᱹᱜᱩᱱ ᱡᱚᱦᱟᱨ᱾